ᱛᱚ ᱢᱟ ᱛᱚᱵᱮ ᱵᱤᱫᱟᱹᱭ ᱜᱚᱫ ᱠᱟᱹᱧ ᱵᱤᱱ, ᱪᱮ ᱵᱟᱹᱵᱤᱱ ᱵᱤᱫᱟᱹᱭᱤᱧᱟ? ᱟᱫᱚ ᱦᱮᱡ ᱫᱚ ᱱᱟᱦᱟᱜ ᱤᱧ ᱦᱤᱡᱩᱜᱼᱟ ᱟᱹᱰᱤ ᱞᱚᱜᱚᱱ ᱜᱮ, ᱡᱟᱹᱥᱛᱤ ᱫᱤᱱ ᱫᱚ ᱵᱟᱹᱧ ᱛᱟᱦᱮᱱᱟ᱾ ᱟᱫᱚ ᱠᱟᱹᱢᱤ ᱠᱷᱟᱹᱛᱤᱨ ᱢᱟ ᱥᱮᱱ ᱯᱟᱲᱟᱜ ᱜᱮᱭᱟ, ᱵᱟᱨᱦᱮ ᱫᱤᱥᱚᱢ ᱵᱟᱢ ᱚᱰᱚᱠ ᱞᱮᱱᱠᱷᱟᱱ ᱢᱟ ᱪᱮᱫ ᱦᱚᱸ ᱵᱟᱭ ᱜᱟᱱᱚᱜ ᱠᱟᱱ ᱫᱚ ᱱᱮᱛᱟᱨ ᱢᱟ᱾ ᱢᱟ ᱛᱚᱵᱮ ᱴᱟᱴᱟ ᱧᱚᱜ ᱟᱹᱧ ᱵᱤᱱ᱾ ᱥᱮᱴᱮᱨ ᱦᱩᱭ ᱟᱠᱟᱱᱟ ᱡᱟᱢᱥᱮᱫᱽᱯᱩᱨ ᱨᱮᱱᱟᱜ ᱱᱚᱣᱟ ᱢᱟᱱᱜᱳ ᱵᱚᱥ ᱥᱴᱮᱱᱰ᱾ ᱟᱨ ᱱᱚᱰᱮ ᱠᱷᱚᱱᱟᱜ ᱫᱚ ᱱᱟᱦᱟᱜ ᱰᱟᱭᱨᱮᱠᱴ ᱵᱚᱥ ᱥᱟᱵ ᱠᱟᱛᱮ ᱟᱹᱰᱤ ᱥᱟᱺᱜᱤᱧ ᱞᱮ ᱩᱴᱷᱟᱹᱣᱟ ᱛᱟᱵᱚᱱ᱾ ᱢᱟᱱᱮ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱛᱟᱵᱚᱱ, ᱪᱮᱫᱟᱜ ᱥᱮ ᱛᱮᱦᱮᱧ ᱫᱚ ᱟᱞᱮ ᱟᱹᱛᱩ ᱨᱮ ᱡᱟᱱᱛᱟᱲᱚᱜ ᱠᱟᱱᱟᱞᱮ ᱟᱨ ᱡᱟᱱᱛᱟᱲ ᱯᱟᱨᱟᱵᱽ ᱵᱟᱝ ᱢᱟᱱᱟᱣ ᱠᱟᱛᱮᱫ ᱛᱮᱦᱮᱧ ᱫᱚ ᱩᱴᱷᱟᱹᱣ ᱦᱩᱭᱩᱜ ᱠᱟᱱᱟ ᱛᱟᱵᱚᱱ᱾ ᱚᱱᱟᱜᱮ ᱫᱩᱠ ᱨᱮᱱᱟᱜ ᱠᱟᱛᱷᱟ᱾ ᱟᱨ ᱡᱟᱦᱟᱸ ᱢᱟᱲᱟᱝ ᱵᱷᱤᱰᱤᱭᱳ ᱨᱮ ᱛᱟᱦᱮᱸᱫ ᱤᱧ ᱞᱟᱹᱭᱟᱫ ᱯᱮᱭᱟ, ᱡᱟᱦᱟᱸ ᱚᱱᱟ ᱵᱚᱥ ᱤᱧ ᱯᱷᱮᱞ ᱞᱮᱱᱟ ᱴᱟᱴᱟ ᱥᱮᱱᱚᱜ ᱠᱟᱛᱷᱟ, ᱟᱫᱚ ᱚᱱᱟ ᱠᱷᱟᱹᱛᱤᱨ ᱜᱮ ᱱᱟᱦᱟᱜ ᱴᱟᱴᱠᱟ ᱫᱷᱟᱨᱟ ᱜᱮᱠᱚ ᱯᱷᱳᱱ ᱠᱮᱜᱼᱟ, ᱢᱤᱛᱟᱹᱧ ᱠᱟᱱᱟ ᱠᱚ ᱛᱮᱦᱮᱧ ᱫᱚ ᱱᱤᱦᱟᱹᱛᱤ ᱦᱮᱡ ᱯᱟᱲᱟᱜ ᱜᱮᱭᱟ, ᱛᱮᱦᱮᱧ ᱫᱚ ᱚᱱᱟ ᱰᱚᱠᱩᱢᱮᱱᱴᱥ ᱵᱷᱮᱡᱟ ᱥᱤᱥᱴᱮᱢ ᱵᱟᱹᱪᱩᱜᱼᱟ᱾ ᱟᱫᱚ ᱯᱩᱨᱟᱹ ᱵᱮᱰᱤᱝ ᱵᱚᱥᱛᱨᱚ ᱠᱚ ᱯᱩᱨᱟᱹ ᱥᱟᱡᱟᱣ ᱥᱟᱯᱲᱟᱣ ᱯᱩᱨᱟᱹ ᱚᱰᱚᱠ ᱩᱛᱟᱹᱨᱚᱜ ᱠᱟᱹᱱᱟᱹᱧ᱾ ᱟᱨ ᱱᱤᱛᱚᱜ ᱫᱚ ᱱᱟᱦᱟᱜ ᱤᱧ ᱛᱤᱥᱤᱧ ᱦᱤᱡᱩᱜ ᱠᱟᱱᱟ, ᱚᱸᱰᱮ ᱥᱮᱴᱮᱨ ᱠᱟᱛᱮᱫ ᱩᱛᱟᱹᱨ ᱵᱟᱰᱟᱭᱚᱜᱼᱟ ᱱᱟᱦᱟᱜ᱾ ᱟᱫᱚ ᱚᱲᱟᱜ ᱨᱮᱦᱚᱸ, ᱮᱭᱳ, ᱚᱠᱟᱭᱱᱟᱢ? ᱟᱫᱚ ᱢᱟ ᱩᱴᱷᱟᱹᱣ ᱩᱛᱟᱹᱨᱚᱜ ᱠᱟᱹᱱᱟᱹᱧ, ᱤᱧ ᱦᱚᱸ ᱵᱟᱹᱜᱤᱭᱟᱯᱮ ᱠᱟᱹᱱᱟᱹᱧ᱾ ᱩᱱ ᱡᱚᱠᱷᱟᱜ ᱢᱟᱧ ᱵᱟᱹᱜᱤᱭᱟᱯᱮ ᱠᱟᱹᱱᱟᱹᱧ ᱢᱮᱛᱟᱫ ᱯᱮ, ᱟᱨᱦᱚᱸ ᱫᱚᱦᱲᱟᱧ ᱦᱮᱡ ᱨᱩᱣᱟᱹᱲ ᱮᱱᱟ᱾ ᱟᱫᱚ ᱛᱮᱦᱮᱧ ᱫᱚ ᱱᱟᱦᱟᱜ ᱥᱮᱱ ᱩᱛᱟᱹᱨᱚᱜ ᱠᱟᱱ ᱜᱮᱭᱟ ᱯᱟᱞᱮ᱾ ᱟᱫᱚ ᱵᱟ, ᱛᱮᱦᱮᱧ ᱡᱟᱱᱛᱟᱲ ᱯᱟᱨᱟᱵᱽ ᱨᱮᱢ ᱪᱟᱞᱟᱜ ᱠᱟᱱᱟ ᱛᱮᱦᱮᱧ? ᱟᱨ ᱪᱤᱠᱟᱹᱭᱟᱢ, ᱮᱱᱛᱮ ᱦᱚᱸ ᱵᱟᱢ ᱥᱮᱱᱚᱜ ᱛᱮᱦᱚᱸ ᱵᱟᱭ ᱜᱟᱱᱚᱜ ᱠᱟᱱ ᱫᱚ᱾ ᱟᱫᱚ ᱫᱩᱠ ᱢᱟ ᱵᱩᱡᱷᱟᱹᱜ ᱠᱟᱱ ᱜᱮᱭᱟ᱾ ᱟᱫᱚ ᱛᱮᱦᱮᱧ ᱫᱚ ᱡᱤᱞ ᱠᱚ ᱟᱹᱜᱩ ᱠᱟᱛᱮᱫ ᱟᱯᱮ ᱜᱮ ᱯᱟᱨᱟᱵᱽ ᱞᱮᱠᱟ ᱢᱟᱱᱟᱣ ᱯᱮ᱾ ᱤᱧ ᱵᱷᱟᱜᱽ ᱠᱚ ᱡᱤᱞ ᱠᱚ ᱟᱹᱜᱩᱭ ᱯᱮ, ᱚᱱᱟ ᱠᱚ ᱰᱷᱮᱨ ᱫᱷᱟᱨᱟ ᱡᱚᱢ ᱠᱟᱜ ᱯᱮ᱾ ᱛᱮᱧᱟᱝ ᱛᱮᱠᱚ ᱠᱚ ᱦᱤᱡᱩᱜ ᱠᱟᱱᱟ? ᱦᱳᱭ᱾ ᱟᱪᱪᱷᱟ, ᱴᱷᱤᱠ ᱜᱮᱭᱟ᱾ ᱟᱫᱚ ᱢᱟ, ᱤᱧ ᱢᱟ ᱵᱟᱹᱧ ᱛᱟᱦᱮᱱ ᱠᱟᱱᱟ, ᱟᱯᱮ ᱜᱮ ᱡᱟᱱᱛᱟᱲ ᱯᱟᱨᱟᱵᱽ ᱠᱚ ᱢᱟᱱᱟᱣ ᱯᱮ᱾ ᱟᱨ ᱪᱮᱫ ᱤᱧ ᱢᱮᱱᱟ? ᱟᱫᱚ ᱵᱟᱭ ᱜᱟᱱᱚᱜ ᱠᱟᱱᱟ, ᱪᱤᱠᱟᱹᱭᱟᱢ, ᱚᱱᱠᱟ ᱢᱟ ᱵᱟᱭ ᱜᱟᱱᱚᱜᱼᱟ, ᱱᱚᱣᱟ ᱢᱟ ᱱᱤᱡᱮᱨᱟᱜ ᱠᱟᱹᱢᱤ ᱢᱟ ᱵᱟᱝ ᱠᱟᱱ ᱫᱚ᱾ ᱮ ᱵᱟ, ᱢᱟ ᱛᱚᱵᱮ ᱩᱴᱷᱟᱹᱣ ᱩᱛᱟᱹᱨᱚᱜ ᱠᱟᱹᱱᱟᱹᱧ᱾ ᱟᱫᱚ ᱢᱟ ᱦᱮᱡ ᱧᱚᱜᱚᱜ ᱢᱮ ᱱᱚᱛᱮ ᱜᱮ᱾ ᱡᱟᱱᱛᱟᱲ ᱯᱟᱨᱟᱵᱽ ᱫᱚ ᱛᱮᱦᱮᱧ ᱫᱚ ᱮᱠᱞᱟ ᱮᱠᱞᱟ ᱜᱮ ᱢᱟᱱᱟᱣ ᱠᱟᱜ ᱢᱮ ᱟᱢ ᱫᱚ ᱦᱟᱸᱰᱮ ᱡᱟᱦᱮᱨ ᱴᱷᱮᱱ᱾ ᱛᱮᱧᱟᱝ ᱥᱟᱞᱟᱜ ᱜᱮ ᱱᱟᱦᱟᱜ ᱞᱤᱧ ᱡᱩᱛᱟᱹᱭᱟ᱾ ᱟᱪᱪᱷᱟ, ᱫᱟᱠᱟ ᱠᱚᱢ ᱡᱚᱢ ᱵᱟᱲᱟ ᱠᱮᱜᱼᱟ? ᱦᱳᱭ, ᱡᱚᱢ ᱵᱟᱲᱟ ᱦᱩᱭᱱᱟ᱾ ᱟᱪᱪᱷᱟ᱾ ᱱᱤᱛᱚᱜ ᱫᱚ ᱜᱩᱯᱤ ᱥᱮᱫ ᱮ ᱪᱟᱞᱟᱣ ᱠᱟᱱᱟ, ᱚᱱᱛᱮ ᱠᱷᱚᱱ ᱦᱮᱡ ᱠᱟᱛᱮ ᱱᱟᱦᱟᱜ ᱠᱤᱱ ᱪᱟᱞᱟᱜᱼᱟ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱢᱟ ᱛᱚᱵᱮ ᱵᱤᱫᱟᱹᱭ ᱜᱚᱫ ᱠᱟᱹᱧ ᱵᱤᱱ, ᱪᱮ ᱵᱟᱹᱵᱤᱱ ᱵᱤᱫᱟᱹᱭᱤᱧᱟ? ᱟᱫᱚ ᱦᱮᱡ ᱫᱚ ᱱᱟᱦᱟᱜ ᱤᱧ ᱦᱤᱡᱩᱜᱼᱟ ᱟᱹᱰᱤ ᱞᱚᱜᱚᱱ ᱜᱮ, ᱡᱟᱹᱥᱛᱤ ᱫᱤᱱ ᱫᱚ ᱵᱟᱹᱧ ᱛᱟᱦᱮᱱᱟ᱾ ᱟᱫᱚ ᱠᱟᱹᱢᱤ ᱠᱷᱟᱹᱛᱤᱨ ᱢᱟ ᱥᱮᱱ ᱯᱟᱲᱟᱜ ᱜᱮᱭᱟ, ᱵᱟᱨᱦᱮ ᱫᱤᱥᱚᱢ ᱵᱟᱢ ᱚᱰᱚᱠ ᱞᱮᱱᱠᱷᱟᱱ ᱢᱟ ᱪᱮᱫ ᱦᱚᱸ ᱵᱟᱭ ᱜᱟᱱᱚᱜ ᱠᱟᱱ ᱫᱚ ᱱᱮᱛᱟᱨ ᱢᱟ᱾ ᱦᱳᱭ ᱛᱚ᱾ ᱟᱫᱚ ᱴᱷᱤᱠ ᱜᱮᱭᱟ ᱛᱟᱵᱚᱱ ᱛᱚᱵᱮ, ᱢᱟ ᱛᱚᱵᱮ ᱴᱟᱴᱟ ᱧᱚᱜ ᱟᱹᱧ ᱵᱤᱱ᱾ To get us back on our way, can we try to fight against the grey? ᱛᱮᱦᱮᱧ ᱫᱚ ᱛᱟᱵᱚᱱ ᱟᱞᱮ ᱠᱟᱫᱚᱬᱮ ᱪᱷᱚᱠᱚ ᱦᱮᱡ ᱠᱟᱛᱮ ᱵᱟᱹᱧ ᱦᱚᱞᱚ ᱠᱚᱪᱚ ᱞᱮᱱᱟ᱾ ᱟᱞᱮ ᱠᱟᱫᱚᱬᱮ ᱪᱷᱚᱠᱚ ᱡᱟᱦᱟᱸ ᱞᱮᱠᱟᱧ ᱥᱮᱴᱮᱨ ᱮᱱᱟ ᱛᱟᱵᱚᱱ, ᱚᱱᱠᱟ ᱵᱚᱥᱤᱧ ᱧᱟᱢ ᱠᱮᱜᱼᱟ᱾ ᱟᱨ ᱱᱚᱜᱼᱚᱭ ᱱᱟᱦᱟᱜ ᱤᱭᱟᱹ ᱵᱚᱥ ᱠᱟᱱᱟ, ᱜᱚᱨᱢᱮᱱᱴ ᱵᱚᱥ ᱠᱟᱱᱟ, ᱱᱚᱣᱟ ᱫᱚ ᱨᱟᱺᱪᱤ ᱥᱮᱱᱚᱜ ᱠᱟᱱᱟ᱾ ᱟᱫᱚ ᱤᱧ ᱫᱚ ᱱᱟᱦᱟᱜ ᱴᱟᱴᱟ ᱵᱷᱳᱨ ᱜᱮ ᱱᱟᱦᱟᱜ ᱤᱧ ᱥᱮᱱᱚᱜᱼᱟ, ᱴᱟᱴᱟ ᱪᱮ ᱦᱟᱛᱟᱧ ᱥᱮᱱᱚᱜ ᱠᱟᱱᱟ᱾ ᱟᱫᱚ ᱛᱟᱵᱚᱱ ᱚᱲᱟᱜ ᱜᱤᱧ ᱩᱭᱦᱟᱹᱨᱮᱜᱼᱟ, ᱪᱮᱫᱟᱜ ᱥᱮ ᱟᱞᱮ ᱡᱟᱱᱛᱟᱲᱚᱜ ᱠᱟᱱᱟᱞᱮ᱾ ᱟᱫᱚ ᱡᱟᱱᱛᱟᱲ ᱞᱮᱠᱟᱱ ᱫᱤᱱ ᱨᱮ ᱚᱲᱟᱜ, ᱢᱟᱱᱮ ᱴᱟᱴᱟ ᱦᱟᱛᱟ ᱥᱮᱱ ᱯᱟᱲᱟᱣᱟᱹᱧ ᱠᱟᱱᱟ, ᱚᱱᱟᱜᱮ ᱟᱹᱰᱤ ᱫᱩᱠᱤᱧ ᱵᱩᱡᱷᱟᱹᱣᱮᱜᱼᱟ᱾ ᱟᱨ ᱪᱮᱫ ᱠᱟᱹᱢᱤ ᱠᱚᱨᱮ ᱱᱟᱦᱟᱜ ᱤᱧ ᱥᱮᱱᱚᱜ ᱠᱟᱱᱟ, ᱚᱱᱟ ᱫᱚ ᱦᱟᱛᱟ ᱱᱟᱦᱟᱜ ᱚᱱᱟ ᱥᱮᱴᱮᱨ ᱞᱮᱱ ᱩᱛᱟᱹᱨ ᱜᱮ ᱱᱟᱦᱟᱜ ᱤᱧ ᱞᱟᱹᱭ ᱫᱟᱲᱮᱭᱟᱯᱮ ᱠᱟᱱᱟ ᱛᱟᱵᱚᱱ᱾ ᱟᱫᱚ ᱥᱮᱴᱮᱨ ᱞᱮᱱ ᱜᱤᱧ, ᱟᱫᱚ ᱱᱟᱦᱟᱜ ᱜᱚᱨᱢᱮᱱᱴ ᱵᱚᱥ ᱠᱟᱱᱟ᱾ ᱯᱩᱨᱟᱹ ᱰᱟᱭᱨᱮᱠᱴ ᱨᱟᱺᱪᱤ ᱥᱮᱱᱚᱜ ᱠᱟᱱᱟ ᱛᱟᱵᱚᱱ, ᱴᱟᱴᱟ ᱴᱩ ᱨᱟᱺᱪᱤ᱾ ᱟᱨ ᱱᱚᱜᱼᱚ ᱱᱟ ᱰᱟᱹᱲᱢᱟᱹ ᱰᱷᱟᱵᱟ ᱠᱟᱱᱟ ᱱᱚᱰᱮ᱾ ᱤᱧ ᱫᱚ ᱚᱲᱟᱜ ᱨᱮ ᱫᱟᱠᱟ ᱠᱟᱹᱴᱤᱡ ᱤᱧ ᱡᱚᱢ ᱟᱠᱟᱫ ᱫᱚ ᱵᱟᱭ ᱨᱮᱸᱜᱮᱡ ᱠᱟᱱᱟ, ᱚᱱᱟᱛᱮ ᱵᱟᱹᱧ ᱡᱚᱢᱮᱫᱼᱟ ᱛᱟᱵᱚᱱ᱾ ᱟᱨ ᱯᱮᱥᱮᱧᱡᱟᱨ ᱠᱚ ᱯᱩᱨᱟᱹ ᱠᱷᱟᱹᱞᱤ ᱜᱮᱭᱟ, ᱯᱩᱨᱟᱹ ᱯᱷᱟᱸᱠᱟ ᱯᱷᱟᱸᱠᱟ ᱵᱚᱥ ᱥᱮᱱᱚᱜ ᱠᱟᱱᱟ ᱛᱟᱵᱚᱱ᱾ ᱚᱱᱟ ᱵᱚᱫᱚᱞ ᱛᱮᱫᱚ ᱱᱤᱛᱚᱜ ᱫᱚ ᱥᱮᱴᱮᱨ ᱦᱩᱭᱱᱟ ᱛᱟᱵᱚᱱ ᱦᱟᱛᱟ᱾ ᱟᱨ ᱱᱚᱰᱮ ᱱᱟᱦᱟᱜ ᱠᱤᱝᱯᱷᱤᱥᱚᱨ ᱰᱮᱨᱟ ᱜᱮ ᱥᱮᱱ ᱦᱩᱭᱩᱜᱼᱟ᱾ ᱱᱚᱰᱮ ᱫᱟᱫᱟ ᱛᱟᱠᱚ, ᱠᱤᱝᱯᱷᱤᱥᱚᱨ ᱫᱟᱫᱟ ᱦᱚᱲ ᱛᱟᱠᱚ ᱡᱚᱛᱚ ᱠᱚ ᱦᱮᱡ ᱟᱠᱟᱱᱟ ᱱᱟᱦᱟᱜ ᱱᱚᱣᱟ ᱰᱮᱨᱟ ᱜᱮ᱾ ᱯᱷᱳᱱᱟᱹᱧ ᱠᱟᱱᱟ ᱠᱚ ᱵᱟᱨ ᱵᱟᱨ, ᱟᱫᱚ ᱫᱟᱠᱟ ᱠᱚ ᱠᱚᱰᱨᱟ ᱨᱮᱸᱜᱮᱡ ᱞᱤᱫᱤᱧᱟ ᱛᱟᱵᱚᱱ, ᱫᱟᱠᱟᱧ ᱡᱚᱢ ᱧᱚᱜ ᱠᱮᱜᱼᱟ᱾ ᱟᱫᱚ ᱱᱩᱠᱤᱱ ᱵᱟᱨᱭᱟ ᱡᱚᱴᱟᱣ ᱠᱚᱲᱟᱧ ᱧᱮᱞ ᱧᱟᱢ ᱠᱮᱫ ᱠᱤᱱᱟ, ᱱᱩᱠᱤᱱ ᱫᱚ ᱵᱚᱞ ᱠᱚᱠᱤᱱ ᱮᱱᱮᱡ ᱵᱟᱲᱟᱭᱟ᱾ ᱟᱫᱚ ᱦᱤᱱᱫᱤ ᱠᱟᱱᱟ ᱠᱤᱱ ᱛᱟᱵᱚᱱ, ᱥᱟᱱᱛᱟᱲ ᱠᱚᱫᱚ ᱠᱤᱱ ᱵᱩᱡᱷᱟᱹᱣᱟ ᱪᱮ ᱵᱟᱝ? ᱥᱟᱱᱛᱟᱲ ᱵᱤᱱ ᱵᱩᱡᱷᱟᱹᱣᱟ ᱪᱮ ᱵᱟᱝ? ᱠᱟᱹᱴᱤᱡ ᱠᱟᱹᱴᱤᱡ᱾ ᱠᱟᱹᱴᱤᱡ ᱠᱟᱹᱴᱤᱡ ᱢᱟᱪᱷᱟ᱾ ᱟᱫᱚ ᱵᱷᱤᱰᱤᱭᱳ ᱠᱚᱠᱤᱱ ᱧᱮᱞ ᱵᱟᱲᱟᱭᱟ, ᱟᱫᱚ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱠᱤᱱ ᱢᱮᱱᱮᱫᱼᱟ, ᱵᱷᱤᱰᱤᱭᱳ ᱨᱮ ᱠᱟᱹᱴᱤᱡ ᱫᱮᱠᱷᱟ ᱧᱚᱜ ᱟᱹᱞᱤᱧ ᱵᱤᱱ᱾ ᱟᱫᱚ ᱵᱚᱞ ᱠᱤᱱ ᱮᱱᱮᱡ ᱵᱟᱲᱟᱭᱟ᱾ ᱟᱫᱚ ᱠᱤᱪᱷᱤ ᱟᱹᱵᱤᱱᱟᱜ ᱩᱯᱨᱩᱢ ᱦᱚᱸ ᱞᱟᱹᱭ ᱧᱚᱜ ᱵᱤᱱ ᱛᱷᱚᱲᱟ, ᱟᱯᱠᱟ ᱯᱚᱨᱤᱪᱚᱭ ᱵᱷᱤ ᱫᱮ ᱫᱤᱡᱤᱭᱮ ᱛᱷᱚᱲᱟ᱾ मेरा नाम सरदार, बाबूराम सरदार। अच्छा, और आपका गाँव? गाँव हेसलमदा। हेसलमदा। इधर हाता से कितना दूर है? ज़्यादा नहीं, 10 किलोमीटर। 10 किलोमीटर है। हाँ। और आपका? अच्छा, एक बाय बाय, बाय बाय। अच्छा, ᱴᱷᱤᱠ ᱜᱮᱭᱟ᱾ ᱛᱟᱵᱚᱱ ᱯᱷᱟᱭᱱᱟᱞᱤ ᱯᱩᱨᱟᱹ ᱠᱤᱝᱯᱷᱤᱥᱚᱨ ᱰᱮᱨᱟ ᱥᱮᱴᱮᱨ ᱦᱩᱭᱱᱟ᱾ ᱱᱚᱜᱼᱚᱭ ᱱᱚᱣᱟ ᱨᱩᱢ ᱜᱮ ᱱᱟᱦᱟᱜ ᱦᱟᱛᱟᱣ ᱦᱩᱭ ᱟᱠᱟᱱᱟ᱾ ᱵᱟᱨᱦᱮ ᱥᱮᱫ ᱠᱷᱚᱱᱟᱜ ᱫᱚ ᱱᱚᱝᱠᱟ ᱵᱷᱤᱛᱟᱹᱨ ᱥᱮᱫ ᱠᱷᱚᱱᱟᱜ ᱜᱤᱧ ᱫᱮᱠᱷᱟᱣ ᱟᱯᱮ ᱠᱟᱱ ᱫᱚ, ᱟᱫᱚ ᱵᱟᱨᱦᱮ ᱥᱮᱫ ᱠᱷᱚᱱᱟᱜ ᱛᱮᱦᱮᱧ ᱫᱚ᱾ ᱟᱨ ᱫᱟᱫᱟ ᱛᱟᱠᱚ ᱠᱚ ᱡᱚᱛᱚ ᱢᱮᱱᱟᱜ ᱠᱚᱣᱟ, ᱤᱧ ᱜᱮᱠᱚ ᱛᱟᱺᱜᱤ ᱟᱠᱟᱫᱤᱧᱟ, ᱮᱱᱟᱝ ᱨᱮᱠᱚ ᱦᱮᱡ ᱟᱠᱟᱱᱟ᱾ ᱫᱟᱫᱟ ᱡᱚᱦᱟᱨ ᱜᱮ᱾ ᱡᱚᱦᱟᱨ ᱜᱮ᱾ ᱟᱨ ᱦᱚᱞᱟ ᱛᱤᱱ ᱨᱮᱯᱮ ᱥᱮᱴᱮᱨ ᱮᱱᱟ? ᱟᱞᱮ ᱟᱹᱭᱩᱵ ᱩᱛᱟᱹᱨ ᱜᱚᱫ ᱱᱟᱯᱮ ᱯᱟᱪᱮ? ᱟᱪᱪᱷᱟ, ᱟᱨ ᱵᱚᱠᱚᱧ ᱫᱚ ᱛᱮᱦᱮᱧ ᱟᱹᱰᱤ ᱦᱤᱨᱳ ᱦᱮᱡ ᱟᱠᱟᱱᱟ᱾ ᱛᱮᱦᱮᱧ ᱪᱮᱫ ᱞᱮᱠᱟᱛᱮ ᱪᱚᱝ ᱮᱱᱛᱮ ᱛᱮᱦᱮᱧ ᱜᱮ ᱦᱤᱨᱳ ᱧᱮᱞᱮᱫ ᱢᱮᱭᱟ ᱡᱟᱣ ᱡᱟᱣ ᱠᱷᱚᱱᱟᱜ᱾ ᱱᱤᱛᱚᱜ ᱫᱚ ᱱᱟᱦᱟᱜ ᱠᱟᱛᱷᱟ ᱵᱟᱲᱟ ᱧᱚᱜᱚᱜ ᱟᱞᱮ ᱵᱩᱜᱤ ᱵᱟᱹᱲᱤᱡ᱾ ᱤᱱᱟᱹ ᱯᱚᱨᱮ ᱱᱟᱦᱟᱜ ᱴᱟᱴᱟ ᱥᱴᱮᱥᱚᱱ ᱱᱟᱦᱟᱜ ᱞᱮ ᱥᱮᱱᱚᱜᱼᱟ᱾ ᱚᱸᱰᱮ ᱠᱷᱚᱱᱟᱜ ᱱᱟᱦᱟᱜ ᱞᱮ, ᱫᱟᱫᱟ ᱫᱚ ᱱᱟᱦᱟᱜ ᱤᱫᱤ ᱦᱚᱴᱚ ᱠᱟᱞᱮ, ᱱᱩᱭ ᱫᱚ ᱱᱟᱦᱟᱜ ᱨᱩᱣᱟᱹᱲᱟ᱾ ᱟᱨ ᱟᱞᱮ ᱫᱚ ᱱᱟᱦᱟᱜ ᱦᱟᱱᱛᱮ ᱞᱮ ᱥᱮᱱᱚᱜ ᱛᱟᱵᱚᱱ ᱟᱹᱰᱤ ᱥᱟᱺᱜᱤᱧ᱾ ᱛᱚ ᱴᱷᱤᱠ ᱜᱮᱭᱟ, ᱴᱟᱴᱟ ᱱᱟᱦᱟᱜ ᱵᱚ ᱥᱮᱴᱮᱨ ᱞᱮᱱ ᱜᱮ, ᱚᱸᱰᱮ ᱱᱟᱦᱟᱜ ᱞᱟᱹᱭ ᱟᱯᱮᱭᱟ ᱪᱮᱫ ᱠᱷᱟᱹᱛᱤᱨ ᱱᱟᱦᱟᱜ ᱴᱟᱴᱟ ᱥᱴᱮᱥᱚᱱ ᱞᱮ ᱥᱮᱱᱚᱜ ᱠᱟᱱᱟ᱾ ᱛᱚ ᱱᱤᱛᱚᱜ ᱱᱟᱥᱮᱱᱟᱜ ᱟᱞᱮ ᱯᱟᱨᱥᱚᱱᱟᱞ ᱫᱷᱟᱨᱟ ᱞᱮ ᱜᱟᱯᱟᱞᱢᱟᱨᱟᱣ ᱧᱚᱜᱚᱜᱼᱟ᱾ ᱟᱨ ᱫᱟᱫᱟ ᱦᱚᱸ ᱱᱟᱦᱟᱜ ᱤᱫᱤ ᱦᱚᱴᱚ ᱠᱟᱞᱮᱭᱟ᱾ ᱫᱟᱫᱟ ᱚᱱᱟ ᱠᱷᱟᱹᱛᱤᱨ ᱜᱮ ᱥᱮᱯᱟᱨᱮᱴ ᱪᱟᱭᱵᱟᱥᱟ ᱠᱷᱚᱱᱟᱜ ᱛᱮᱦᱮᱧ ᱫᱚ ᱦᱮᱡ ᱟᱠᱟᱱᱟ᱾ ᱛᱚ ᱴᱷᱤᱠ ᱜᱮᱭᱟ ᱫᱟ, ᱢᱟ ᱚᱠᱟ ᱥᱮᱫ ᱨᱮᱵᱚ ᱜᱟᱯᱟᱞᱢᱟᱨᱟᱜ ᱠᱟᱱᱟ ᱪᱮ? ᱟᱪᱪᱷᱟ, ᱫᱮᱞᱟ ᱨᱩᱢ ᱥᱮᱫ ᱨᱮᱜᱮ, ᱨᱩᱢ ᱥᱮᱫ ᱨᱮᱜᱮ ᱯᱟᱪᱮ? ᱥᱮᱱᱚᱜ ᱥᱮᱱᱚᱜ ᱛᱮᱦᱚᱸ ᱜᱟᱱᱚᱜ ᱜᱮᱭᱟ, ᱡᱟᱦᱟᱸ ᱞᱮᱠᱟ ᱜᱮ᱾ ᱦᱳᱭ, ᱟᱨ ᱵᱟᱡᱟᱨ ᱱᱟᱞᱦᱟ ᱞᱮ ᱚᱰᱚᱠ ᱟᱠᱟᱱ ᱞᱮᱠᱟ ᱱᱚᱜᱼᱚ ᱱᱚᱝᱠᱟ ᱵᱮᱜᱽ ᱠᱚ ᱜᱚᱜ ᱦᱩᱭ ᱟᱠᱟᱱᱟ᱾ ᱠᱤᱥᱟᱱ ᱫᱟ ᱦᱚᱸ ᱯᱩᱨᱟᱹᱭ ᱜᱚᱜ ᱟᱠᱟᱫ᱾ ᱟᱫᱚ ᱵᱚᱠᱚᱧ ᱜᱮ ᱚᱠᱟᱨᱮ ᱵᱮᱜᱽ ᱮᱢ ᱫᱚᱦᱚ ᱠᱟᱜᱼᱟ? ᱟᱪᱪᱷᱟ, ᱠᱚᱲᱟ ᱦᱚᱲᱟᱜ ᱜᱟᱯᱟᱞᱢᱟᱨᱟᱣ ᱢᱟ ᱟᱹᱰᱤ ᱞᱚᱜᱚᱱ ᱪᱟᱵᱟᱜ ᱫᱚ ᱮᱱᱛᱮᱱ᱾ ᱟᱫᱚ ᱱᱤᱛᱚᱜ ᱫᱚ ᱤᱫᱤ ᱦᱚᱴᱚ ᱠᱟᱞᱮ ᱠᱟᱱᱟ ᱫᱟᱫᱟ ᱦᱚᱲ ᱜᱮ᱾ ᱚ, ᱤᱧᱟᱹᱜ ᱡᱟᱭᱜᱟ ᱫᱚ ᱚᱠᱟ? ᱯᱟᱹᱪᱷᱞᱟᱹ ᱥᱮᱫ ᱨᱮ? ᱦᱮᱸ᱾ ᱫᱮᱞᱟ ᱫᱟ, ᱵᱚᱥ ᱠᱚ ᱵᱟᱠᱷᱟᱱ ᱦᱟᱸᱜ ᱞᱮ ᱯᱷᱮᱞ ᱮᱢᱟᱱᱚᱜᱼᱟ᱾ ᱞᱚᱜᱚᱱ ᱫᱷᱟᱨᱟ ᱤᱫᱤ ᱥᱮᱴᱮᱨ ᱦᱚᱴᱚ ᱠᱟᱞᱮ ᱢᱮ᱾ ᱱᱤᱛᱚᱜ ᱫᱚ ᱱᱚᱣᱟ ᱵᱷᱤᱰᱤᱭᱳ ᱨᱮᱱᱟᱜ ᱯᱷᱟᱭᱱᱟᱞ ᱨᱟᱣᱩᱱᱰ ᱞᱮ ᱥᱮᱴᱮᱨ ᱩᱛᱟᱹᱨ ᱮᱱᱟ ᱛᱟᱵᱚᱱ᱾ ᱟᱨ ᱱᱤᱛᱚᱜ ᱫᱚ ᱱᱟᱦᱟᱜ ᱥᱮᱴᱮᱨ ᱦᱩᱭ ᱟᱠᱟᱱᱟ ᱡᱟᱢᱥᱮᱫᱽᱯᱩᱨ ᱨᱮᱱᱟᱜ ᱱᱚᱣᱟ ᱢᱟᱱᱜᱳ ᱵᱚᱥ ᱥᱴᱮᱱᱰ᱾ ᱟᱨ ᱱᱚᱰᱮ ᱠᱷᱚᱱᱟᱜ ᱫᱚ ᱱᱟᱦᱟᱜ ᱰᱟᱭᱨᱮᱠᱴ ᱵᱚᱥ ᱥᱟᱵ ᱠᱟᱛᱮ ᱟᱹᱰᱤ ᱥᱟᱺᱜᱤᱧ ᱞᱮ ᱩᱴᱷᱟᱹᱣᱟ ᱛᱟᱵᱚᱱ᱾ ᱢᱟᱱᱮ ᱡᱷᱟᱲᱠᱷᱚᱸᱰ ᱫᱤᱥᱚᱢ ᱫᱚ ᱵᱟᱨᱦᱮ ᱫᱚ ᱵᱟᱞᱮ ᱥᱮᱱᱚᱜᱼᱟ, ᱡᱷᱟᱲᱠᱷᱚᱸᱰ ᱫᱤᱥᱚᱢ ᱵᱷᱤᱛᱟᱹᱨ ᱨᱮᱜᱮ, ᱛᱚ ᱠᱤᱪᱷᱩ ᱥᱟᱺᱜᱤᱧ ᱜᱮᱭᱟ᱾ ᱟᱫᱚ ᱞᱟᱹᱠᱛᱤ ᱫᱚ ᱱᱟᱦᱟᱜ ᱚᱱᱟ ᱠᱷᱟᱹᱛᱤᱨ ᱥᱮᱱ ᱦᱩᱭᱩᱜ ᱠᱟᱱᱟ ᱛᱟᱵᱚᱱ, ᱪᱮᱫᱟᱜ ᱥᱮ ᱠᱮᱢᱯ ᱱᱟᱦᱟᱜ ᱚᱸᱰᱮ ᱞᱟᱜᱟᱣ ᱠᱟᱱᱟ, ᱥᱚᱱᱛᱳᱥ ᱴᱨᱚᱯᱷᱤ ᱱᱤᱛᱚᱜ ᱱᱟᱦᱟᱜ ᱢᱮᱱᱟᱜᱼᱟ᱾ ᱚᱱᱟ ᱠᱷᱟᱹᱛᱤᱨ ᱛᱮ ᱤᱧ ᱫᱤᱥᱚᱢ ᱚᱲᱟᱜ ᱠᱷᱚᱱᱟᱜ ᱱᱟᱦᱟᱜ ᱦᱮᱡ ᱦᱩᱭᱱᱟ ᱥᱚᱱᱛᱳᱥ ᱴᱨᱚᱯᱷᱤ ᱠᱮᱢᱯ ᱠᱷᱟᱹᱛᱤᱨ ᱛᱮ᱾ ᱟᱨ ᱠᱷᱮᱞᱳ ᱫᱚ ᱱᱟᱦᱟᱜ ᱛᱤᱥ ᱠᱷᱚᱱᱟᱜ ᱢᱮᱱᱟᱜᱼᱟ, ᱚᱱᱟ ᱫᱚ ᱵᱳᱠᱟᱨᱳ ᱱᱟᱦᱟᱜ ᱥᱮᱴᱮᱨ ᱠᱟᱛᱮ ᱩᱛᱟᱹᱨ ᱵᱟᱰᱟᱭᱚᱜᱼᱟ ᱚᱠᱟ ᱡᱟᱭᱜᱟ ᱨᱮ ᱱᱟᱦᱟᱜ ᱢᱮᱱᱟᱜᱼᱟ᱾ ᱚᱱᱟ ᱫᱚ ᱱᱮᱠᱥᱴ ᱵᱞᱚᱜ ᱵᱷᱤᱰᱤᱭᱳ ᱨᱮ ᱱᱟᱦᱟᱜ ᱯᱩᱨᱟᱹ ᱰᱤᱴᱮᱞᱥ ᱥᱟᱺᱦᱤᱡ ᱱᱟᱦᱟᱜ ᱤᱧ ᱞᱟᱹᱭ ᱟᱯᱮᱭᱟ᱾ ᱟᱫᱚ ᱱᱤᱛᱚᱜ ᱫᱚ ᱱᱚᱣᱟ ᱢᱟᱱᱜᱳ ᱵᱚᱥ ᱥᱴᱮᱱᱰ ᱜᱮ ᱥᱮᱴᱮᱨ ᱦᱩᱭᱱᱟ᱾ ᱱᱚᱰᱮ ᱱᱟᱦᱟᱜ ᱚᱠᱟ ᱵᱚᱥ ᱛᱮᱞᱮ ᱧᱟᱢᱮᱜᱼᱟ, ᱚᱸᱰᱮ ᱠᱷᱚᱱᱟᱜ ᱱᱟᱦᱟᱜ ᱵᱚᱥ ᱛᱮ ᱰᱟᱭᱨᱮᱠᱴ ᱵᱳᱠᱟᱨᱳ ᱥᱮᱱ ᱦᱩᱭᱩᱜᱼᱟ᱾ ᱟᱨ ᱚᱸᱰᱮ ᱠᱮᱢᱯ ᱱᱟᱦᱟᱜ ᱜᱟᱯᱟ ᱨᱤᱯᱳᱨᱴᱤᱝ ᱢᱮᱱᱟᱜᱼᱟ, ᱟᱨ ᱜᱟᱯᱟ ᱠᱷᱚᱱᱟᱜ ᱠᱮᱢᱯ ᱪᱟᱹᱞᱩᱜᱼᱟ᱾ ᱟᱫᱚ ᱡᱟᱹᱥᱛᱤ ᱫᱤᱱ ᱠᱮᱢᱯ ᱫᱚ ᱱᱟᱦᱟᱜ ᱵᱟᱭ ᱪᱟᱹᱞᱩᱜᱼᱟ ᱛᱟᱵᱚᱱ᱾ ᱳᱰᱤᱥᱟ ᱨᱮᱫᱚ 1 ᱢᱟᱥ ᱟᱫᱷᱟ ᱜᱟᱱ ᱦᱩᱭᱱᱟ ᱠᱮᱢᱯ ᱪᱟᱹᱞᱩ ᱟᱠᱟᱱᱟ᱾ ᱟᱨ ᱱᱚᱣᱟ ᱡᱷᱟᱲᱠᱷᱚᱸᱰ ᱨᱮᱱᱟᱜ ᱫᱚ 2-3 ᱫᱤᱱ ᱜᱮ ᱱᱟᱦᱟᱜ ᱠᱮᱢᱯ ᱞᱟᱜᱟᱜᱼᱟ, ᱤᱱᱟᱹ ᱯᱚᱨᱮ ᱱᱟᱦᱟᱜ ᱴᱤᱢ ᱚᱰᱚᱠᱚᱜᱼᱟ ᱛᱟᱵᱚᱱ᱾ ᱛᱚ ᱚᱱᱟ ᱫᱚ ᱦᱟᱸᱰᱮ ᱱᱮᱠᱥᱴ ᱵᱞᱚᱜ ᱵᱷᱤᱰᱤᱭᱳ ᱱᱟᱦᱟᱜ ᱰᱤᱴᱮᱞᱥ ᱥᱟᱺᱦᱤᱡ ᱤᱧ ᱞᱟᱹᱭ ᱟᱯᱮᱭᱟ ᱚᱠᱟᱨᱮ ᱠᱷᱮᱞᱳ ᱦᱩᱭᱩᱜᱼᱟ ᱟᱨ ᱛᱤᱥ ᱞᱮ ᱚᱰᱚᱠᱚᱜ ᱠᱟᱱᱟ, ᱪᱮᱫ ᱞᱮᱠᱟ ᱥᱤᱞᱮᱠᱥᱚᱱ ᱞᱮ ᱧᱟᱢᱮᱜᱼᱟ ᱪᱮ ᱵᱟᱝ ᱠᱮᱢᱯ ᱨᱮ᱾ ᱛᱚ ᱴᱷᱤᱠ ᱜᱮᱭᱟ, ᱱᱟᱦᱟᱜ ᱤᱧ ᱞᱟᱹᱭ ᱟᱯᱮᱭᱟ᱾ ᱟᱫᱚ ᱟᱨ ᱠᱮᱢᱯ ᱞᱟᱹᱜᱤᱫ ᱛᱮᱫᱚ ᱱᱟᱦᱟᱜ ᱟᱞᱮ ᱫᱚ ᱱᱟᱦᱟᱜ ᱱᱚᱰᱮ ᱪᱟᱨ ᱡᱚᱱ ᱜᱮ ᱱᱟᱦᱟᱜ ᱢᱮᱱᱟᱜ ᱞᱮᱭᱟ, ᱨᱚᱧᱡᱤᱛ ᱵᱚᱠᱚᱧ, ᱠᱤᱥᱟᱱ ᱫᱟ ᱟᱨ ᱠᱩᱧᱡᱚᱱ ᱫᱟ᱾ ᱟᱨ ᱱᱩᱭ ᱫᱟᱫᱟ ᱦᱚᱲ ᱜᱮ ᱱᱟᱦᱟᱜ ᱟᱹᱜᱩ ᱦᱚᱴᱚ ᱠᱟᱜ ᱞᱮᱭᱟ ᱛᱟᱵᱚᱱ᱾ ᱟᱹᱰᱤ ᱟᱹᱰᱤ ᱥᱟᱨᱦᱟᱣ, ᱱᱩᱭ ᱫᱟᱫᱟ ᱦᱚᱲ ᱦᱚᱸ ᱟᱹᱰᱤ ᱜᱚᱲᱚ ᱥᱚᱯᱚᱦᱚᱫ ᱮᱢᱟ ᱞᱮ ᱠᱟᱱᱟ᱾ ᱵᱚᱠᱚᱧ, ᱱᱤᱛᱚᱜ ᱜᱮ ᱫᱟᱠᱟᱢ ᱡᱚᱢ ᱠᱮᱫᱟ, ᱟᱨᱦᱚᱸ ᱪᱮᱫ ᱠᱚᱢ ᱡᱚᱢᱮᱜᱼᱟ? ᱦᱟᱡᱽᱢᱚᱞᱟ, ᱦᱚᱡᱚᱢ ᱧᱚᱜᱚᱜ ᱢᱟ ᱪᱮ᱾ ᱟᱨ ᱠᱩᱧᱡᱚᱱ ᱫᱟ ᱫᱚ ᱱᱚᱛᱮ ᱴᱟᱴᱟ ᱨᱮᱞᱣᱮ ᱥᱴᱮᱥᱚᱱ ᱥᱮᱫ ᱨᱮᱜᱮ ᱛᱟᱦᱮᱸ ᱞᱮᱱᱟ, ᱟᱫᱚ ᱟᱞᱮ ᱥᱟᱞᱟᱜ ᱦᱮᱡ ᱮᱱᱟ᱾ ᱫᱟᱫᱟ, ᱟᱨ ᱵᱳᱠᱟᱨᱳ ᱵᱟᱠᱟᱨ ᱵᱚᱥ ᱧᱟᱢᱮᱱᱟ ᱪᱮ ᱵᱟᱝ? ᱵᱚᱥ ᱢᱟ ᱞᱮᱴ ᱜᱮᱭᱟ᱾ ᱞᱮᱴ ᱫᱷᱟᱨᱟ ᱜᱮᱭᱟ? ᱞᱮᱴ ᱫᱷᱟᱨᱟ ᱜᱮᱭᱟ᱾ ᱟᱪᱪᱷᱟ, ᱛᱟᱺᱜᱤ ᱦᱩᱭᱩᱜᱼᱟ ᱛᱚᱵᱮ, ᱟᱨ ᱪᱮᱠᱟᱭᱟᱢ? ᱟᱨ ᱟᱹᱰᱤ ᱜᱚᱲᱚ ᱥᱚᱯᱚᱦᱚᱫ ᱮᱢ ᱮᱢᱟᱞᱮ ᱠᱟᱱᱟ, ᱚᱱᱟᱜᱮ ᱟᱹᱰᱤ ᱟᱹᱰᱤ ᱥᱟᱨᱦᱟᱣ᱾ ᱟᱨ ᱟᱯᱮ ᱵᱟᱹᱧ ᱤᱫᱤ ᱯᱮ ᱠᱷᱟᱱ, ᱟᱨ ᱵᱟᱹᱧ ᱜᱚᱲᱚ ᱥᱚᱯᱚᱦᱚᱫ ᱟᱢᱨᱮᱱ ᱯᱞᱮᱭᱟᱨ ᱵᱟᱢ ᱜᱚᱲᱚ ᱟᱠᱚ ᱠᱷᱟᱱ ᱟᱨ ᱚᱠᱚᱭᱮᱢ ᱜᱚᱲᱚ ᱟᱠᱚᱣᱟ? ᱦᱳᱭᱛᱚ᱾ ᱴᱷᱤᱠ ᱜᱮᱭᱟ ᱫᱟ, ᱛᱚᱵᱮ ᱟᱫᱚ ᱢᱟ, ᱚᱠᱟ ᱵᱚᱥ ᱛᱮᱵᱚ ᱥᱮᱱᱚᱜ ᱠᱟᱱᱟ? ᱚᱠᱟ ᱵᱚᱥ ᱛᱮᱢ ᱵᱤᱫᱟᱹᱭ ᱠᱟᱞᱮ ᱠᱟᱱᱟ? ᱥᱟᱭᱮᱫ ᱵᱟᱥ ᱱᱟᱦᱟᱜ ᱧᱮᱞᱮᱫᱼᱟ ᱵᱚᱱ, ᱚᱠᱟ ᱵᱟᱥ ᱞᱟᱜᱮ ᱫᱷᱟᱨᱟ ᱪᱟᱞᱟᱜ ᱠᱟᱱᱟ᱾ ᱟᱪᱪᱷᱟ᱾ ᱴᱷᱤᱠ ᱜᱮᱭᱟ ᱛᱟᱵᱚᱱ ᱛᱚᱵᱮ, ᱟᱨ ᱱᱤᱛᱚᱜ ᱫᱚ ᱱᱟᱦᱟᱜ ᱵᱚᱥ ᱫᱚ ᱱᱟᱦᱟᱜ 7 ᱵᱟᱡᱮ ᱱᱟᱦᱟᱜ ᱢᱮᱱᱟᱜᱼᱟ ᱯᱟᱞᱮᱫ᱾ ᱟᱫᱚ ᱱᱤᱛᱚᱜ ᱫᱚ ᱵᱟᱹᱪᱩᱜᱼᱟ, ᱱᱤᱛᱚᱜ ᱴᱟᱭᱤᱢ ᱫᱚ 5:30, 6 ᱵᱟᱡᱮ, ᱥᱟᱲᱮ ᱪᱮᱛᱟᱱ ᱨᱮ ᱢᱮᱱᱟᱜᱼᱟ, ᱢᱟᱱᱮ 1 ᱜᱷᱚᱱᱴᱟ ᱱᱚᱰᱮ ᱛᱟᱺᱜᱤ ᱯᱟᱲᱟᱣ ᱞᱮᱭᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱝᱠᱟ ᱫᱷᱟᱨᱟ ᱜᱤᱧ ᱢᱩᱪᱟᱹᱫ ᱠᱟᱜᱼᱟ᱾ ᱟᱨ ᱚᱱᱮ ᱚᱱᱠᱟ ᱠᱮᱢᱯ ᱱᱟᱦᱟᱜ ᱞᱮ ᱥᱮᱱᱚᱜ ᱠᱟᱱᱟ, ᱵᱳᱠᱟᱨᱳ ᱠᱮᱢᱯ᱾ ᱟᱨ ᱚᱸᱰᱮ ᱱᱟᱦᱟᱜ ᱥᱮᱱ ᱠᱟᱛᱮ ᱱᱟᱦᱟᱜ ᱰᱤᱴᱮᱞᱥ ᱤᱧ ᱞᱟᱹᱭ ᱟᱯᱮᱭᱟ᱾ ᱟᱫᱚ ᱵᱚᱠᱚᱧ ᱫᱚ ᱵᱟᱹᱦᱩ ᱥᱟᱞᱟᱜ ᱜᱮ ᱱᱮᱛᱟᱨ ᱵᱤᱡᱤ ᱨᱮ ᱛᱟᱦᱮᱱ ᱠᱟᱱᱟ᱾ ᱟᱫᱚ ᱴᱷᱤᱠ ᱜᱮᱭᱟ, ᱠᱟᱛᱷᱟᱜ ᱢᱮ, ᱵᱟᱹᱧ ᱰᱤᱥᱴᱟᱵ ᱢᱮᱭᱟ, ᱪᱮᱫᱟᱜ ᱥᱮ ᱥᱟᱺᱜᱤᱧ ᱫᱤᱥᱚᱢ ᱮ ᱥᱮᱱᱚᱜ ᱠᱟᱱᱟ, ᱢᱟᱱᱮ ᱵᱟᱹᱦᱩ ᱢᱟ ᱚᱲᱟᱜ ᱨᱮ ᱢᱮᱱᱟᱭ, ᱩᱭᱦᱟᱹᱨ ᱜᱮᱭᱟᱭ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱱᱮᱠᱥᱴ ᱵᱷᱤᱰᱤᱭᱳ ᱱᱟᱦᱟᱜ ᱟᱨᱦᱚᱸ ᱵᱚᱱ ᱧᱟᱯᱟᱢᱟ᱾ ᱱᱮᱠᱥᱴ ᱵᱷᱤᱰᱤᱭᱳ ᱫᱚ ᱱᱟᱦᱟᱜ ᱯᱩᱨᱟᱹ ᱰᱤᱴᱮᱞᱥ ᱫᱷᱟᱨᱟ ᱱᱟᱦᱟᱜ ᱤᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱫᱚ ᱩᱱᱟᱹᱜ ᱰᱤᱴᱮᱞᱥ ᱵᱟᱹᱧ ᱞᱟᱹᱭᱟᱫ ᱯᱮᱭᱟ᱾ ᱛᱚ ᱟᱨ ᱡᱷᱟᱲᱠᱷᱚᱸᱰ ᱫᱤᱥᱚᱢ ᱫᱚ ᱛᱟᱵᱚᱱ ᱠᱤᱪᱷᱩ ᱫᱤᱱ ᱦᱩᱭᱩᱜ ᱠᱟᱱᱟ, ᱟᱹᱰᱤ ᱠᱚᱱᱴᱤᱱᱤᱭᱩ ᱦᱤᱡᱩᱜ ᱥᱮᱱᱚᱜ, ᱦᱤᱡᱩᱜ ᱥᱮᱱᱚᱜ ᱜᱮ ᱦᱩᱭᱩᱜ ᱠᱟᱱᱟ ᱱᱚᱣᱟ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ᱾ ᱪᱮᱫᱟᱜ ᱥᱮ ᱱᱮᱛᱮ ᱨᱮᱜᱮ ᱟᱹᱰᱤ ᱮᱱᱮᱡ ᱠᱚ, ᱞᱤᱜᱽ ᱠᱚ ᱮᱱᱮᱡ ᱦᱩᱭᱱᱟ ᱪᱮ, ᱚᱱᱟ ᱦᱤᱥᱟᱹᱵ ᱛᱮ ᱱᱟᱦᱟᱜ ᱦᱤᱡᱩᱜ ᱥᱮᱱᱚᱜ ᱠᱚᱱᱴᱤᱱᱤᱭᱩ ᱢᱮᱱᱟᱜᱼᱟ᱾ ᱟᱫᱚ ᱱᱚᱣᱟ ᱥᱚᱱᱛᱳᱥ ᱴᱨᱚᱯᱷᱤ ᱨᱮᱱᱟᱜ ᱠᱮᱢᱯ ᱞᱮ ᱥᱮᱱᱚᱜ ᱠᱟᱱᱟ᱾ ᱛᱚ ᱪᱮᱫ ᱞᱮᱠᱟᱱᱟᱜ ᱯᱷᱟᱭᱱᱮᱞ ᱨᱮᱡᱟᱞᱴ ᱠᱚ ᱪᱮᱫ ᱞᱮᱠᱟᱜ ᱠᱟᱱᱟ ᱛᱚ ᱦᱟᱸᱜ ᱱᱤᱭᱟᱹᱛᱤᱧ ᱵᱟᱲᱟᱭ ᱦᱚᱪᱚ ᱯᱮᱭᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾